ᱤᱧ ᱵᱟᱹᱭᱡᱩᱱ ᱴᱩᱰᱩ, ᱵᱟᱠᱥᱟ ᱡᱤᱞᱟᱹ, ᱟᱥᱟᱢ ᱠᱷᱚᱱᱤᱧ ᱯᱷᱳᱱ ᱢᱮᱱᱮᱫᱼᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱯᱨᱚᱫᱮᱥ ᱵᱷᱟᱭᱤᱥ ᱯᱨᱮᱥᱤᱰᱮᱱᱴ᱾ ᱱᱚᱣᱟ ᱵᱷᱤᱰᱤᱭᱳ ᱦᱚᱸ ᱱᱟᱥᱮᱱᱟᱜ ᱤᱧ ᱧᱮᱞ ᱠᱮᱜᱼᱟ ᱛᱟᱵᱚᱱ ᱥᱟᱨ᱾ ᱟᱨ ᱱᱚᱣᱟ ᱧᱮᱞ ᱠᱟᱛᱮ ᱥᱟᱶ ᱥᱟᱶ ᱛᱮᱜᱮ ᱱᱚᱰᱮ ᱟᱥᱟᱢ ᱨᱮ ᱡᱟᱦᱟᱸ ᱛᱤᱱᱟᱹᱜ ᱞᱳᱠᱟᱞ ᱜᱨᱩᱯ ᱠᱚ, ᱣᱟᱴᱥᱮᱯ ᱜᱨᱩᱯ ᱠᱚ ᱢᱮᱱᱟᱜᱼᱟ, ᱤᱧ ᱫᱚ ᱞᱚᱜᱮ ᱞᱚᱜᱮ ᱱᱚᱣᱟ ᱫᱚᱧ ᱯᱷᱚᱨᱣᱟᱨᱰ ᱠᱟᱫᱟ᱾ ᱟᱨ ᱯᱨᱟᱭ ᱱᱚᱣᱟ ᱜᱨᱩᱯ, ᱱᱚᱰᱮᱱᱟᱜ ᱣᱟᱴᱥᱮᱯ ᱜᱨᱩᱯ ᱨᱮ ᱛᱤᱱᱟᱹᱜ ᱦᱚᱲ ᱠᱚ ᱧᱮᱞ ᱜᱚᱫ ᱠᱮᱜᱼᱟ, ᱩᱱᱠᱩ ᱦᱚᱸ ᱠᱚᱢᱮᱱᱴ ᱠᱚ ᱮᱢ ᱜᱚᱫ ᱠᱮᱜᱼᱟ ᱞᱟᱜᱮ ᱞᱟᱜᱮ ᱜᱮ᱾ ᱢᱟ ᱥᱟᱵ, ᱱᱚᱣᱟ ᱟᱹᱰᱤ ᱪᱮᱦᱨᱟ ᱦᱩᱭ ᱟᱠᱟᱱᱟ᱾ ᱟᱨ ᱟᱵᱚ ᱥᱟᱞᱟᱜ ᱵᱟᱝ ᱜᱟᱛᱮ ᱟᱠᱟᱱ ᱦᱚᱲ ᱦᱚᱸ ᱱᱚᱣᱟ ᱠᱚ ᱧᱮᱞ ᱠᱮᱜᱼᱟ ᱟᱨ ᱠᱚᱢᱮᱱᱴ ᱠᱚ ᱮᱢ ᱠᱮᱜᱼᱟ, ᱯᱚᱡᱤᱴᱤᱵᱷ ᱯᱚᱭᱮᱱᱴ ᱠᱚᱢᱮᱱᱴ ᱠᱚ ᱮᱢ ᱠᱮᱜᱼᱟ᱾ ᱢᱟ ᱥᱟᱵ, ᱤᱧ ᱥᱮᱫ ᱠᱷᱚᱱ ᱱᱚᱣᱟ ᱜᱮ ᱨᱤᱯᱳᱨᱴ, ᱟᱹᱰᱤ ᱵᱮᱥ ᱦᱩᱭ ᱟᱠᱟᱱᱟ ᱢᱮᱱᱛᱮ᱾ ᱫᱚᱦᱲᱟ ᱛᱮ ᱢᱩᱪᱟᱹᱫ ᱨᱮ ᱡᱚᱦᱟᱨ᱾ ᱡᱚᱦᱟᱨ, ᱡᱚᱦᱟᱨ᱾ ᱦᱮᱞᱳ᱾ ᱤᱧ ᱥᱩᱢᱤᱛᱨᱟ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱭᱟᱱ, ᱥᱟᱱᱟᱢ ᱠᱚ ᱡᱚᱦᱟᱨ᱾ ᱵᱟᱹᱡᱩᱱ, ᱚᱱᱮ ᱡᱮ ᱯᱨᱚᱛᱤᱠᱨᱤᱭᱟ ᱠᱚ ᱮᱢ ᱠᱮᱜᱼᱟ, ᱠᱚᱢᱮᱱᱴᱥ, ᱪᱮᱫ ᱠᱚᱠᱚ ᱠᱚᱢᱮᱱᱴᱥ ᱠᱮᱜᱼᱟ, ᱚᱱᱟ ᱛᱷᱚᱲᱟ ᱢᱮᱱ ᱞᱮᱠᱷᱟᱱ ᱫᱚ ᱵᱩᱡᱷᱟᱹᱜᱼᱟ᱾ ᱢᱮᱰᱟᱢ, ᱚᱱᱟ ᱫᱚᱠᱚ ᱢᱮᱱ ᱠᱮᱜᱼᱟ, ᱱᱚᱣᱟ ᱢᱤᱫᱴᱤᱡ ᱠᱟᱛᱷᱟ ᱜᱮᱠᱚ ᱢᱮᱱ ᱠᱮᱜᱼᱟ, ᱱᱚᱣᱟ ᱚᱠᱟ ᱫᱤᱥᱚᱢ ᱵᱟᱲ ᱪᱮ ᱥᱟᱢᱟᱡᱤᱠ ᱵᱚᱦᱤᱥᱠᱟᱨ, ᱚᱱᱟ ᱠᱚ ᱠᱟᱹᱢᱤ ᱟᱠᱟᱫ, ᱚᱱᱟ ᱫᱚ ᱟᱹᱰᱤ ᱛᱮ ᱟᱹᱰᱤ ᱵᱟᱝ ᱴᱷᱤᱠ ᱦᱩᱭ ᱟᱠᱟᱱᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱱᱚᱣᱟ ᱪᱮᱛᱟᱱ ᱨᱮ ᱞᱟᱹᱭ ᱠᱮᱜᱼᱟ, ᱱᱚᱣᱟ ᱫᱚ ᱡᱚᱛᱷᱟᱛ ᱟᱨ ᱵᱮᱥ ᱠᱟᱛᱷᱟᱭ ᱞᱟᱹᱭ ᱠᱮᱜᱼᱟ, ᱱᱚᱣᱟ ᱠᱟᱛᱷᱟ ᱠᱚ ᱢᱮᱱᱮᱫᱼᱟ᱾ ᱟᱸᱡᱚᱢᱮᱱᱟ ᱢᱮᱰᱟᱢ? ᱦᱳᱭ, ᱟᱸᱡᱚᱢᱮᱱᱟ, ᱴᱷᱤᱠ ᱜᱮᱭᱟ᱾ ᱦᱳᱭ, ᱚᱱᱟ ᱠᱚᱢᱮᱱᱴᱥ ᱠᱚ ᱛᱷᱚᱲᱟ ᱵᱚ ᱟᱸᱡᱚᱢ ᱞᱮᱠᱷᱟᱱ ᱫᱚ ᱴᱷᱤᱠ ᱵᱟᱰᱟᱭᱚᱜᱼᱟ᱾ ᱴᱷᱤᱠ ᱜᱮᱭᱟ᱾ ᱢᱟᱥᱮ ᱛᱟᱵᱚᱱ ᱱᱚᱣᱟ ᱪᱮᱛᱟᱱ ᱨᱮ ᱟᱨ ᱡᱟᱦᱟᱱ ᱯᱨᱚᱛᱤᱠᱨᱤᱭᱟ ᱠᱚ, ᱠᱚᱢᱮᱱᱴᱥ ᱠᱚ, ᱱᱚᱣᱟ ᱨᱮᱭᱟᱜ ᱪᱮᱫ ᱤᱢᱯᱮᱠᱴ ᱯᱟᱲᱟᱜᱼᱟ? ᱱᱤᱛ ᱫᱚ ᱱᱟᱦᱟᱜ ᱱᱚᱣᱟ ᱫᱚ ᱡᱮᱛᱮ ᱥᱮᱫ ᱵᱷᱟᱭᱨᱟᱞᱚᱜᱼᱟ, ᱪᱟᱨᱪᱟᱭᱟᱠᱚ ᱵᱮᱥ ᱵᱟᱹᱲᱤᱡ᱾ ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱦᱮᱰ ᱛᱚᱛᱷᱟ ᱠᱮᱱᱫᱨᱤᱭᱚ ᱥᱚᱵᱷᱟᱯᱚᱛᱤ ᱥᱮᱸᱜᱮᱞ ᱥᱟᱨᱱᱟ ᱫᱷᱚᱨᱚᱢ ᱢᱟᱰᱣᱟ᱾ ᱟᱫᱚ ᱥᱟᱨ, ᱱᱚᱣᱟ ᱵᱤᱥᱚᱭ ᱤᱫᱤ ᱠᱟᱛᱮ ᱫᱚ ᱤᱧ ᱱᱚᱣᱟᱧ ᱢᱮᱱᱟ, ᱡᱟᱦᱟᱸ ᱟᱠᱚᱣᱟᱜ ᱯᱨᱚᱛᱷᱚᱢ ᱡᱟᱦᱟᱸ ᱵᱷᱤᱰᱤᱭᱳ ᱧᱮᱞ ᱠᱟᱛᱮ ᱟᱠᱚ ᱡᱟᱦᱟᱸ ᱞᱮᱠᱟ ᱠᱚ ᱢᱟᱭᱤᱱᱰ ᱞᱮᱜᱼᱟ, ᱵᱩᱡᱷᱟᱹᱣ ᱞᱮᱜᱼᱟ ᱠᱚ, ᱟᱨ ᱠᱚ ᱯᱨᱚᱪᱟᱨ ᱞᱮᱫ ᱛᱮ ᱚᱱᱟ ᱨᱮᱭᱟᱜ ᱯᱨᱚᱛᱤᱠᱨᱤᱭᱟ ᱟᱠᱚ ᱴᱷᱮᱡ ᱫᱚ ᱱᱚᱝᱠᱟ ᱦᱮᱡ ᱞᱮᱱᱟ ᱡᱮ ᱱᱩᱠᱩ ᱜᱮᱠᱚ ᱵᱟᱹᱲᱤᱡ ᱮᱭᱟ, ᱥᱮᱸᱜᱮᱞ ᱜᱮᱭᱟ, ᱱᱩᱠᱩ ᱮᱲᱮ ᱠᱟᱛᱷᱟ ᱠᱚ ᱨᱚᱲ ᱠᱟᱱᱟ᱾ ᱚᱱᱟ ᱛᱟᱭᱚᱢ ᱡᱚᱱᱚ ᱥᱩᱪᱚᱱᱟ ᱟᱵᱚ ᱡᱚᱠᱷᱚᱱ ᱵᱚ ᱮᱢ ᱠᱮᱜᱼᱟ, ᱛᱚᱠᱷᱚᱱ ᱚᱱᱟ ᱯᱷᱳᱱ ᱠᱟᱛᱮ ᱤᱧ ᱠᱚ ᱞᱟᱹᱭᱟᱹᱧ ᱠᱟᱱᱟ ᱡᱮ ᱞᱟᱦᱟ ᱛᱮᱭᱟᱜ ᱵᱷᱤᱰᱤᱭᱳ ᱧᱮᱞ ᱠᱟᱛᱮ ᱡᱟᱦᱟᱸ ᱞᱮᱠᱟ ᱞᱮ ᱵᱩᱡᱷᱟᱹᱣ ᱞᱮᱜᱼᱟ, ᱟᱯᱮᱭᱟᱜ ᱡᱚᱱᱚ ᱥᱩᱪᱚᱱᱟ ᱵᱟᱰᱟᱭ ᱧᱟᱢ ᱠᱟᱛᱮ ᱫᱚ ᱟᱞᱮ ᱞᱮ ᱛᱷᱚᱲᱟ ᱞᱮ ᱟᱨᱚ ᱞᱮ ᱵᱚᱫᱚᱞ ᱧᱚᱜ ᱮᱱᱟ᱾ ᱟᱢ ᱪᱮᱫ ᱞᱮᱠᱟ ᱯᱮ ᱵᱚᱫᱚᱞ ᱮᱱᱟ? ᱯᱨᱚᱛᱷᱚᱢᱟᱜ ᱵᱷᱤᱰᱤᱭᱳ ᱛᱮᱫᱚ ᱩᱱᱠᱩᱣᱟᱜ ᱧᱮᱞ ᱠᱟᱛᱮ ᱫᱚ ᱟᱯᱮ ᱞᱮ ᱨᱟᱹᱜᱤᱭᱟᱯᱮ ᱠᱟᱱ ᱛᱟᱦᱮᱱᱟ᱾ ᱟᱨ ᱡᱚᱱᱚ ᱥᱩᱪᱚᱱᱟ ᱡᱚᱠᱷᱚᱱ ᱞᱮ ᱯᱟᱲᱦᱟᱣ ᱠᱮᱜᱼᱟ ᱞᱮ, ᱧᱮᱞ ᱠᱮᱜᱼᱟ ᱞᱮ, ᱛᱚᱠᱷᱚᱱ ᱞᱮ ᱧᱮᱞᱮᱜᱼᱟ, ᱟᱨᱮ ᱱᱚᱰᱮ ᱫᱤᱥᱚᱢ ᱵᱟᱲ ᱨᱮᱱ ᱚᱯᱨᱟᱫᱷᱤ ᱫᱚ ᱱᱩᱠᱩ ᱠᱚ ᱜᱷᱳᱥᱱᱟ ᱟᱠᱟᱫ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱟᱦᱞᱮ ᱱᱩᱠᱩ ᱠᱚ ᱫᱤᱥᱚᱢ ᱵᱟᱲ ᱡᱚᱠᱷᱚᱱ ᱠᱚ ᱜᱷᱳᱥᱱᱟ ᱟᱠᱟᱫ, ᱛᱟᱦᱞᱮ ᱫᱩᱥᱤ ᱫᱚ ᱱᱩᱠᱩ ᱠᱚ ᱦᱩᱭᱩᱜᱼᱟ᱾ ᱟᱨ ᱚᱸᱰᱮ ᱟᱨᱚ ᱯᱮ ᱠᱮᱥ ᱱᱟᱢᱵᱟᱨ ᱯᱮ ᱞᱟᱜᱟᱣ ᱠᱟᱜᱼᱟ, ᱱᱮᱥᱱᱟᱞ ᱦᱤᱭᱩᱢᱮᱱ ᱨᱟᱭᱤᱴᱥ ᱠᱷᱚᱱᱟᱜ ᱠᱮᱥ ᱱᱟᱢᱵᱟᱨ ᱢᱮᱱᱟᱜᱼᱟ᱾ ᱛᱟᱦᱞᱮ ᱱᱚᱣᱟ ᱫᱚ ᱱᱩᱠᱩ ᱜᱮ ᱫᱳᱥᱤᱫᱟᱨ ᱠᱟᱱᱟ ᱠᱚ᱾ ᱦᱟᱹᱱᱠᱩ ᱫᱚ ᱡᱟᱦᱟᱸ ᱠᱚ ᱞᱟᱹᱭ ᱠᱟᱜᱼᱟ, ᱚᱱᱟ ᱫᱚ ᱦᱳᱭᱛᱳ ᱚᱱᱟ ᱠᱚ ᱞᱟᱹᱭ ᱞᱮᱭᱟ, ᱯᱨᱚᱪᱟᱨ ᱞᱮᱭᱟ ᱠᱚ, ᱞᱮᱠᱤᱱ ᱠᱮᱥ ᱱᱟᱢᱵᱟᱨ ᱱᱩᱠᱩ ᱫᱚᱠᱚ ᱫᱮᱠᱷᱟᱣᱮᱫ ᱫᱚ ᱱᱚᱰᱮ᱾ ᱛᱟᱦᱞᱮ ᱱᱩᱠᱩ ᱫᱚ ᱫᱳᱥᱤᱫᱟᱨ ᱠᱟᱱ ᱜᱮᱭᱟ ᱠᱚ, ᱦᱳᱭᱛᱳ ᱵᱟᱝ ᱠᱚ ᱠᱮᱥ ᱠᱟᱜ, ᱵᱟᱠᱚ ᱮᱨᱮᱥᱴ ᱠᱟᱜ ᱨᱮᱦᱚᱸ ᱠᱚ, ᱱᱩᱠᱩ ᱠᱚ ᱮᱨᱮᱥᱴᱚᱜ ᱜᱮᱭᱟ᱾ ᱱᱚᱣᱟᱛᱮ ᱠᱤᱪᱷᱩ ᱦᱚᱲ ᱟᱹᱰᱤ ᱚᱠᱚᱡ ᱱᱚᱣᱟ ᱯᱚᱨᱤᱵᱚᱨᱛᱚᱱ ᱱᱚᱣᱟ ᱠᱚ ᱵᱩᱡᱷᱟᱹᱣ ᱠᱟᱱᱟ᱾ ᱟᱨ ᱩᱱ ᱡᱚᱦᱚᱜ ᱜᱤᱧ ᱞᱟᱹᱭᱟᱫ ᱠᱚᱣᱟ, ᱛᱤᱦᱤᱧ ᱢᱤᱫᱴᱮᱡ ᱵᱷᱤᱰᱤᱭᱳ ᱵᱷᱟᱭᱨᱟᱞ ᱟᱠᱟᱱᱟ, ᱚᱱᱟ ᱤᱫᱤ ᱠᱟᱛᱮ ᱜᱮ ᱛᱷᱚᱲᱟ ᱟᱨᱚ ᱱᱚᱣᱟ ᱡᱩᱛ ᱥᱟᱺᱦᱤᱡ ᱧᱮᱞ ᱯᱮ, ᱥᱟᱹᱨᱤᱭᱟᱜ ᱠᱟᱛᱷᱟ ᱟᱯᱮ ᱱᱚᱣᱟ ᱛᱟᱞᱟ ᱨᱮᱯᱮ ᱵᱟᱰᱟᱭ ᱧᱟᱢ ᱫᱟᱲᱮᱭᱟᱜᱼᱟ᱾ ᱱᱚᱣᱟ ᱫᱚ ᱯᱩᱨᱟᱹ ᱵᱷᱤᱰᱤᱭᱳ ᱠᱟᱛᱮ ᱚᱱᱟ ᱫᱚ ᱪᱟᱞᱟᱣ ᱠᱟᱱᱟ, ᱚᱱᱟ ᱫᱚ ᱥᱩᱪᱚᱱᱟ ᱞᱮ ᱮᱢ ᱞᱮᱜᱼᱟ, ᱞᱮᱠᱤᱱ ᱱᱤᱛᱚᱜ ᱫᱚ ᱵᱷᱤᱰᱤᱭᱳ ᱪᱟᱞᱟᱣ ᱮᱱᱟ᱾ ᱟᱫᱚ ᱱᱚᱣᱟ ᱵᱷᱤᱰᱤᱭᱳ ᱧᱮᱞ ᱠᱟᱛᱮ ᱩᱱᱠᱩ ᱠᱚ ᱯᱩᱨᱟᱹᱴᱟ ᱠᱚ ᱵᱚᱫᱚᱞ ᱫᱟᱲᱮᱭᱟᱜᱼᱟ, ᱩᱱᱠᱩ ᱡᱟᱦᱟᱸ ᱠᱚ ᱮᱢ ᱟᱠᱟᱜᱼᱟ ᱟᱨ ᱟᱵᱚᱣᱟᱜ ᱵᱷᱤᱰᱤᱭᱳ ᱯᱩᱨᱟᱹ ᱠᱚ ᱛᱩᱞᱟᱹ ᱡᱚᱠᱷᱟ ᱫᱟᱲᱮᱭᱟᱜᱼᱟ᱾ ᱟᱨ ᱛᱩᱞᱟᱹ ᱡᱚᱠᱷᱟ ᱠᱟᱛᱮ ᱱᱚᱰᱮ ᱟᱭᱤᱱ ᱨᱮᱭᱟᱜ ᱰᱟᱦᱟᱨ ᱦᱚᱸᱠᱚ ᱵᱤᱪᱟᱹᱨ ᱫᱟᱲᱮᱭᱟᱜᱼᱟ ᱡᱮ ᱥᱚᱝᱵᱤᱫᱷᱟᱱ ᱨᱮᱢᱟ ᱚᱠᱚᱭ ᱦᱚᱸ ᱵᱟᱠᱚ ᱵᱟᱲ ᱫᱟᱲᱮᱭᱟᱠᱚᱣᱟ, ᱱᱩᱠᱩ ᱱᱚᱣᱟ ᱠᱟᱛᱷᱟ ᱠᱚ ᱥᱟᱵ ᱨᱟᱠᱟᱵ ᱫᱟᱲᱮᱭᱟᱫᱟ᱾ ᱟᱨ ᱩᱱᱠᱩ ᱡᱟᱦᱟᱸ ᱚᱱᱟ ᱵᱷᱤᱰᱤᱭᱳ ᱛᱮᱠᱚ ᱯᱨᱚᱠᱟᱥ ᱠᱟᱫᱟ, ᱵᱮᱠᱛᱤ ᱟᱠᱨᱳᱥ, ᱦᱟᱹᱱᱤ ᱴᱷᱮᱡ ᱱᱟᱹᱭ ᱴᱷᱮᱡ, ᱦᱟᱹᱱᱤ ᱞᱩᱪᱟ ᱱᱩᱭ ᱞᱩᱪᱟ ᱠᱚ ᱨᱚᱲ ᱠᱟᱜᱼᱟ᱾ ᱟᱫᱚ ᱚᱱᱟ ᱞᱮᱠᱟᱛᱮ ᱱᱚᱰᱮ ᱛᱩᱞᱟᱹ ᱡᱚᱠᱷᱟ ᱠᱟᱛᱮ ᱵᱟᱲᱟᱭ ᱧᱟᱢ ᱫᱟᱲᱮᱭᱟᱜᱼᱟ ᱥᱮ ᱵᱟᱲᱟᱭ ᱧᱟᱢᱚᱜ ᱠᱟᱱᱟ ᱡᱮ ᱱᱩᱠᱩ ᱫᱚ ᱞᱤᱜᱮᱞᱤ ᱟᱭᱤᱱ ᱰᱟᱦᱟᱨ ᱛᱮ ᱚᱠᱚᱭ ᱦᱚᱸ ᱞᱚᱪᱟ ᱵᱟᱠᱚ ᱞᱚᱪᱟᱭᱮᱫ ᱠᱚᱣᱟ᱾ ᱰᱟᱭᱤᱱ ᱨᱮᱭᱟᱜ ᱰᱟᱦᱟᱨ ᱛᱮᱠᱚ ᱛᱟᱲᱟᱢ ᱠᱟᱛᱮ ᱢᱤᱫᱴᱮᱱ ᱥᱩᱡᱷᱟᱹᱣ ᱵᱤᱪᱟᱹᱨ ᱟᱨ ᱰᱟᱦᱟᱨ ᱠᱚ ᱩᱫᱩᱜ ᱠᱟᱱᱟ᱾ ᱱᱤᱭᱟᱹ ᱤᱧᱟᱹᱜ ᱵᱤᱪᱟᱹᱨ ᱛᱮ ᱱᱚᱣᱟ ᱨᱮᱭᱟᱜ ᱯᱮᱭᱟ ᱯᱨᱚᱛᱤᱠᱨᱤᱭᱟ ᱦᱤᱡᱩᱜ ᱠᱟᱱᱟ, ᱟᱨ ᱱᱚᱣᱟ ᱠᱚ ᱯᱷᱳᱱ ᱠᱟᱛᱮ ᱤᱧ ᱫᱚᱠᱚ ᱠᱤᱪᱷᱩ ᱠᱤᱪᱷᱩ ᱦᱚᱲ ᱠᱚ ᱠᱩᱞᱤ ᱠᱤᱫᱤᱧᱟ᱾ ᱟᱫᱚ ᱤᱧ ᱦᱚᱧ ᱞᱟᱹᱭᱟᱫ ᱠᱚᱣᱟ, ᱱᱚᱣᱟ ᱠᱚ ᱟᱯᱮ ᱯᱮ ᱧᱮᱞ ᱡᱩᱛ ᱯᱮ ᱟᱨ ᱱᱚᱣᱟ ᱨᱮᱭᱟᱜ ᱟᱯᱮ ᱦᱚᱸ ᱵᱤᱪᱟᱹᱨ ᱯᱮ, ᱛᱚᱵᱮ ᱟᱹᱱᱤᱡ ᱜᱮ ᱥᱚᱴᱷᱤᱠ ᱰᱟᱦᱟᱨ ᱯᱟᱸᱡᱟ ᱧᱟᱢᱚᱜᱼᱟ᱾ ᱟᱫᱚ ᱢᱟ ᱥᱟᱨ, ᱤᱧ ᱯᱟᱦᱴᱟ ᱥᱮᱫ ᱠᱷᱚᱱᱟᱜ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟ ᱱᱚᱰᱮᱧ ᱢᱩᱪᱟᱹᱫ ᱮᱜᱼᱟ᱾ ᱢᱟ ᱥᱟᱱᱟᱢ ᱠᱚ ᱡᱚᱦᱟᱨ᱾